ᱟᱪᱪᱷᱟ, ᱟᱹᱰᱤ ᱫᱤᱱ ᱨᱮ ᱠᱟᱛᱷᱟᱭ, 1942᱾ ᱦᱮᱸ᱾ ᱚᱱᱟ ᱚᱠᱛᱮ ᱨᱮ ᱚᱱᱟ ᱵᱷᱟᱨᱚᱛ ᱪᱷᱟᱲᱚ ᱟᱱᱫᱳᱞᱚᱱ ᱦᱩᱭ ᱞᱮᱱᱟ᱾ ᱦᱮᱸ, ᱚᱸᱰᱮ ᱜᱮ᱾ ᱟᱫᱚ ᱱᱚᱰᱮ ᱠᱷᱚᱡ ᱠᱟᱛᱷᱟᱭ ᱱᱚᱝᱠᱟ ᱥᱮᱞᱮᱫ ᱠᱚ ᱛᱟᱦᱮᱸ ᱠᱟᱱᱟ᱾ ᱦᱮᱸ᱾ ᱚᱱᱟ ᱪᱮᱫ ᱞᱮᱠᱟᱢ ᱵᱟᱰᱟᱭᱟ ᱟᱢ ᱫᱚ? ᱩᱱᱠᱩ ᱠᱚ ᱧᱩᱢ ᱵᱟᱲᱟ ᱠᱚᱣᱟ ᱠᱚ, ᱟᱨ ᱫᱤᱠᱩ ᱦᱚᱸᱠᱚ ᱦᱮᱡ ᱵᱟᱲᱟ ᱞᱮᱱᱟ ᱠᱚ ᱥᱮᱸᱫᱽᱨᱟ᱾ ᱟᱪᱪᱷᱟ᱾ ᱵᱟᱨ ᱯᱮ ᱠᱷᱮᱯ᱾ ᱦᱮᱸ᱾ ᱦᱮᱸ᱾ ᱱᱩᱠᱩ ᱢᱟᱠᱚ ᱩᱠᱩ ᱮᱱ, ᱵᱟᱝ ᱫᱚ ᱠᱟᱹᱢᱤ ᱠᱚᱠᱚ ᱮᱢ ᱠᱮᱫ ᱠᱚ, ᱵᱟᱝ ᱫᱚ ᱴᱟᱠᱟ ᱠᱚᱠᱚ ᱧᱟᱢ ᱠᱮᱫ᱾ ᱟᱫᱚ ᱩᱱᱠᱩ ᱠᱚᱣᱟᱜ ᱧᱩᱛᱩᱢ ᱠᱚᱫᱚ ᱪᱮᱫ ᱠᱚ ᱠᱟᱱᱟ? ᱢᱤᱫᱴᱮᱡ ᱫᱚ ᱜᱚᱱᱮᱥ ᱦᱟᱲᱟᱢ, ᱩᱱᱤ ᱫᱚ ᱛᱷᱚᱲᱟ ᱠᱚ ᱱᱚᱰᱮ ᱯᱟᱲᱟᱣ ᱞᱮᱱᱟ᱾ ᱡᱟᱸᱜᱟ ᱨᱮᱠᱚ ᱴᱷᱩ ᱞᱮᱫᱮᱭᱟ᱾ ᱦᱮᱸ, ᱟᱨ ᱱᱩᱭᱴᱟᱜ ᱫᱚ ᱵᱟᱝ, ᱟᱜᱼᱥᱟᱨ ᱱᱤᱭᱟᱹ ᱠᱚ ᱱᱩᱠᱩ ᱦᱚᱸᱠᱚ ᱪᱟᱞᱟᱣ ᱠᱟᱱᱟ᱾ ᱛᱚᱵᱮ ᱨᱮ ᱦᱟᱱᱠᱩ ᱠᱚ ᱯᱟᱹᱪᱷᱞᱟᱹᱭᱮᱱᱟ᱾ ᱦᱮᱸ᱾ ᱟᱜᱼᱥᱟᱨ ᱱᱤᱭᱟᱹ᱾ ᱦᱮᱸ᱾ ᱟᱨ ᱱᱩᱠᱩ ᱡᱚᱢᱤᱫᱟᱨ ᱠᱚ, ᱱᱩᱠᱩ ᱥᱮᱫ ᱜᱮ ᱢᱮᱱᱟᱜ ᱠᱚᱣᱟ ᱛᱚ᱾ ᱠᱚᱝᱜᱨᱮᱥ ᱫᱚ ᱱᱩᱠᱩ ᱥᱮᱫ ᱜᱮ ᱢᱮᱱᱟᱜ ᱠᱚᱣᱟ᱾ ᱛᱚᱵᱮ ᱨᱮ ᱠᱚᱫᱚ ᱩᱱᱤ ᱫᱚ ᱛᱟᱲᱟᱣ ᱠᱮᱫᱮ ᱠᱚ᱾ ᱠᱚᱝᱜᱨᱮᱥ ᱱᱩᱠᱩ ᱠᱚ ᱦᱟᱛ ᱠᱟᱫ ᱠᱚᱣᱟ ᱛᱚ᱾ ᱦᱮᱸ᱾ ᱟᱨ ᱚᱠᱚᱭ ᱠᱚ ᱛᱟᱦᱮᱸ ᱠᱟᱱᱟ? ᱟᱨ ᱱᱩᱭ, ᱟᱨ ᱵᱟᱱᱟᱨ ᱜᱮ ᱥᱚᱨᱮᱱ ᱢᱟᱠᱤᱱ ᱯᱟᱲᱟᱜ ᱠᱟᱱ᱾ ᱪᱮᱫ ᱧᱩᱛᱩᱢ ᱫᱚ ᱪᱮᱫ? ᱡᱟᱢᱲᱩ᱾ ᱟᱨ ᱢᱤᱫᱴᱮᱡ ᱦᱟᱱᱛᱮ, ᱵᱟᱨ ᱦᱚᱲ ᱫᱚ ᱵᱷᱟᱜᱮ ᱢᱚᱛᱚᱱ᱾ ᱢᱟᱱᱮ ᱜᱚᱱᱮᱥ ᱥᱚᱨᱮᱱ ᱟᱨ ᱩᱱᱤ ᱡᱟᱢᱲᱩᱢ ᱞᱟᱹᱭ ᱠᱟᱱᱟ? ᱦᱮᱸ, ᱩᱱᱤ ᱦᱚᱸ ᱥᱚᱨᱮᱱ ᱠᱟᱱ ᱜᱮᱭᱟ᱾ ᱡᱟᱢᱲᱩ᱾ ᱦᱮᱸ᱾ ᱟᱪᱪᱷᱟ, ᱟᱨ ᱡᱮᱴᱷᱟ ᱢᱟᱹᱡᱷᱤ ᱦᱚᱸ ᱧᱟᱢᱚᱜ ᱠᱟᱱᱟ ᱚᱞ ᱠᱚᱨᱮ᱾ ᱟᱪᱪᱷᱟ, ᱟᱪᱪᱷᱟ, ᱩᱱᱤ ᱫᱚ ᱦᱮᱸ, ᱞᱟᱹᱴᱩ ᱦᱚᱲ ᱠᱟᱱ ᱜᱮᱭᱟ᱾ ᱦᱮᱸ, ᱟᱫᱚ ᱩᱱᱤᱭᱟᱜ ᱫᱚᱢ ᱵᱟᱲᱟᱭᱟ ᱥᱮ ᱵᱟᱝ ᱛᱚᱵᱮ? ᱟᱫᱚ ᱩᱱᱠᱩ ᱫᱚ ᱩᱱ ᱥᱚᱢᱚᱭ ᱫᱚ ᱟᱞᱮ ᱠᱟᱹᱴᱤᱡ ᱦᱚᱲ ᱛᱚ᱾ ᱜᱟᱞᱢᱟᱨᱟᱣ, ᱩᱱᱤ ᱜᱟᱞᱢᱟᱨᱟᱣ ᱜᱤᱧ ᱟᱸᱡᱚᱢ ᱠᱟᱫᱟ, ᱡᱟᱦᱟᱱ ᱠᱤᱪᱷᱩ ᱫᱚ ᱢᱮᱫ ᱛᱮᱫᱚ ᱵᱟᱹᱧ ᱧᱮᱞ ᱠᱟᱫ ᱠᱚᱣᱟ᱾ ᱟᱫᱚ ᱱᱩᱠᱩ ᱫᱚ ᱚᱱᱟ ᱵᱷᱟᱨᱚᱛ ᱪᱷᱟᱲᱚ ᱟᱱᱫᱳᱞᱚᱱ ᱨᱮ, ᱚᱱᱟ ᱞᱟᱹᱲᱦᱟᱹᱭ ᱨᱮ ᱡᱚᱯᱲᱟᱣ ᱠᱚ ᱛᱟᱦᱮᱸ ᱠᱟᱱ᱾ ᱟᱫᱚ ᱱᱩᱠᱩ ᱫᱚ ᱚᱠᱟ ᱡᱟᱭᱜᱟ ᱨᱮᱠᱚ ᱞᱟᱹᱲᱦᱟᱹᱭ ᱞᱮᱱᱟ? ᱥᱴᱮᱥᱚᱱ ᱠᱚ ᱞᱟᱹᱭ ᱮᱫᱟ᱾ ᱟᱪᱪᱷᱟ, ᱚᱱᱟ ᱵᱳᱞᱯᱩᱨ ᱥᱴᱮᱥᱚᱱ? ᱵᱳᱞᱯᱩᱨ ᱥᱴᱮᱥᱚᱱ᱾ ᱦᱮᱸ, ᱱᱤᱭᱟᱹ᱾ ᱵᱚᱞᱮ, ᱱᱩᱠᱩ ᱢᱟ ᱱᱩᱠᱩ ᱠᱚ ᱛᱟᱦᱮᱸ ᱠᱟᱱ ᱜᱮ ᱮᱱᱛᱮᱫ, ᱱᱚᱰᱮᱱ ᱠᱚᱢᱟ ᱠᱚ ᱛᱟᱦᱮᱸ ᱠᱟᱱᱟ᱾ ᱦᱳᱭ, ᱦᱳᱭ᱾ ᱟᱨᱦᱚᱸ ᱯᱟᱥᱮᱡ ᱟᱭᱢᱟ ᱠᱚ ᱛᱟᱦᱮᱸ ᱠᱟᱱᱟ, ᱧᱩᱛᱩᱢ ᱱᱤᱛᱚᱜ ᱵᱟᱝ ᱧᱟᱢᱚᱜ ᱠᱟᱱᱟ᱾ ᱚᱱᱠᱟ ᱞᱮᱠᱟ ᱟᱨᱦᱚᱸ ᱮᱴᱟᱜ ᱟᱛᱳ ᱨᱮᱱ ᱦᱚᱸᱠᱚ ᱛᱟᱦᱮᱸ ᱠᱟᱱᱟ᱾ ᱦᱮᱸ, ᱵᱟᱠᱷᱟᱡ ᱫᱚ ᱫᱚᱞ ᱵᱷᱟᱹᱨᱤ ᱵᱟᱝ ᱠᱷᱟᱡ ᱜᱮ ᱦᱩᱭᱩᱜᱼᱟ? ᱫᱚᱞ ᱵᱷᱟᱹᱨᱤ ᱵᱟᱝ ᱛᱟᱦᱮᱱ ᱠᱷᱟᱡ ᱫᱚ ᱵᱟᱛᱚᱢ ᱞᱟᱜᱟ ᱫᱟᱲᱮᱭᱟᱭ᱾ ᱟᱫᱚ ᱱᱩᱠᱩ ᱚᱸᱰᱮ ᱫᱚ ᱚᱠᱚᱭ ᱠᱚ ᱜᱚᱡ ᱞᱮᱱᱟ, ᱚᱱᱟ ᱫᱤᱥᱟᱹᱭ ᱫᱟᱢ? ᱮᱱᱛᱮ ᱚᱱᱟ ᱞᱟᱹᱲᱦᱟᱹᱭ ᱡᱚᱠᱷᱚᱡ? ᱫᱤᱥᱟᱹ ᱫᱤᱥᱟᱹ ᱵᱟᱲᱟᱭ᱾ ᱵᱚᱞᱮ ᱟᱸᱡᱚᱢ ᱛᱤᱭᱟᱹᱜ ᱠᱟᱜ ᱠᱷᱟᱱ ᱵᱚᱞᱮ᱾ ᱪᱤᱞᱤ ᱚᱱᱛᱮ ᱢᱤᱫᱴᱮᱡ ᱥᱟᱦᱮᱵ ᱚᱱᱛᱮ ᱱᱤᱡ ᱠᱚ ᱮᱢᱟᱫᱮ ᱠᱷᱟᱡ ᱫᱚ ᱟᱫᱚ ᱯᱟᱹᱪᱷᱞᱟᱹᱭᱮᱱᱟ ᱠᱚ᱾ ᱦᱮᱸ᱾ ᱵᱟᱝ, ᱟᱵᱚᱨᱮᱱ ᱡᱟᱦᱟᱸᱭ ᱠᱚ ᱛᱮ ᱦᱩᱞᱜᱟᱹᱨᱤᱭᱟᱹ ᱠᱚ, ᱩᱱᱠᱩ ᱠᱚ ᱜᱚᱡ ᱦᱚᱪᱚ ᱞᱮᱱ ᱜᱮᱭᱟ ᱚᱸᱰᱮ? ᱵᱟᱝ, ᱵᱟᱠᱚ ᱞᱟᱹᱭ ᱵᱟᱲᱟᱭᱮᱫ ᱠᱟᱱ ᱛᱟᱦᱮᱸ᱾ ᱛᱚ ᱚᱱᱟ ᱢᱤᱫᱴᱮᱡ ᱵᱤᱨᱟᱴ ᱡᱩᱫᱽᱫᱷᱚ ᱪᱟᱞᱟᱣᱮᱱ ᱛᱟᱠᱚᱣᱟ, ᱵᱤᱨᱟᱴ᱾ ᱟᱫᱚ ᱟᱢ ᱫᱚ ᱦᱟᱲᱟᱢ ᱦᱚᱲ ᱠᱚ ᱴᱷᱮᱡ ᱠᱷᱚᱡ ᱜᱮᱢ ᱟᱸᱡᱚᱢ ᱠᱟᱫᱟ? ᱦᱮᱸ, ᱩᱱᱠᱩ ᱴᱷᱮᱡ ᱜᱮ ᱟᱸᱡᱚᱢᱟᱜ ᱠᱟᱱᱟ ᱱᱚᱣᱟ ᱫᱚ᱾ ᱟᱪᱪᱷᱟ, ᱟᱪᱪᱷᱟ᱾ ᱚᱸᱰᱮ ᱩᱱᱠᱩᱢ ᱧᱮᱞ ᱛᱤᱭᱳᱜ ᱞᱮᱫ ᱠᱚᱣᱟᱢ? ᱩᱱᱠᱩ ᱦᱚᱲ? ᱦᱮᱸ, ᱦᱮᱸ᱾ ᱦᱮᱸ᱾ ᱚᱠᱚᱭ ᱠᱚᱢ ᱧᱮᱞ ᱛᱤᱭᱳᱜ ᱞᱮᱫ ᱠᱚᱣᱟ? ᱜᱚᱱᱮᱥ ᱦᱚᱸ, ᱱᱩᱭ ᱦᱚᱸ᱾ ᱱᱩᱭ ᱛᱮ ᱤᱭᱟᱹ ᱡᱟᱢᱲᱩ? ᱦᱮᱸ, ᱡᱟᱢᱲᱩ ᱦᱚᱸ, ᱦᱟᱹᱱᱤ ᱜᱚᱱᱮᱥ ᱦᱟᱲᱟᱢ ᱦᱚᱸ᱾ ᱟᱪᱪᱷᱟ, ᱟᱪᱪᱷᱟ᱾ ᱟᱞᱮ ᱢᱤᱫ ᱛᱮᱞᱮ ᱠᱟᱹᱢᱤ ᱠᱮᱫᱟ ᱛᱟᱭᱚᱢ ᱛᱮ᱾ ᱚᱲᱟᱜ ᱫᱟᱵ ᱠᱚ, ᱯᱳᱭᱞᱳ ᱠᱷᱟᱹᱞᱤ ᱵᱩᱥᱩᱵ ᱚᱲᱟᱜ ᱛᱟᱦᱮᱱ ᱛᱚ᱾ ᱟᱫᱚ ᱤᱧ ᱛᱚᱞ ᱯᱮᱴᱮ ᱠᱮᱫᱟ, ᱥᱚᱦᱚᱨ ᱠᱚ ᱢᱮ᱾ ᱟᱪᱪᱷᱟ, ᱟᱪᱪᱷᱟ᱾ ᱩᱱ ᱡᱚᱠᱷᱚᱡ ᱫᱚ ᱮᱠᱫᱚᱢ ᱡᱩᱣᱟᱹᱱᱮᱢ ᱛᱟᱦᱮᱸ ᱠᱟᱱᱟ? ᱦᱮᱸ, ᱛᱚᱵᱮ ᱨᱮᱜᱮ ᱥᱚᱦᱚᱨ ᱫᱟᱲᱮᱭᱟᱜᱼᱟ᱾ ᱛᱚᱵᱮ ᱨᱮᱜᱮ ᱥᱚᱦᱚᱨ ᱫᱟᱲᱮᱭᱟᱜᱼᱟ᱾ 18-20 ᱵᱚᱭᱮᱥ ᱵᱟᱢ ᱦᱩᱭ ᱞᱮᱱᱠᱷᱟᱱ ᱵᱟᱢ ᱥᱚᱦᱚᱨ ᱫᱟᱲᱮᱭᱟᱜᱼᱟ᱾ ᱦᱮᱸ᱾ ᱦᱮᱸ᱾ ᱚᱲᱟᱜ ᱫᱚ ᱵᱟᱹᱧ ᱵᱟᱰᱟᱭ ᱜᱮᱭᱟ ᱩᱱ ᱥᱚᱢᱚᱭ ᱫᱚ᱾ ᱜᱚᱲᱚᱢᱮᱭᱟ ᱠᱷᱟᱡ ᱫᱤᱱ ᱞᱟᱜᱟ ᱯᱷᱮᱰ ᱫᱟᱲᱮᱭᱟᱹᱧ᱾ ᱤᱧᱟᱹᱜ ᱦᱚᱸ ᱵᱟᱭ ᱠᱚ ᱧᱮᱞ ᱴᱷᱤᱠ ᱫᱟᱲᱮᱭᱟᱜᱼᱟ᱾ ᱟᱫᱚ ᱚᱱᱮ ᱡᱮ ᱩᱱ ᱡᱚᱠᱷᱚᱡ ᱢᱟᱛᱮ ᱚᱱᱟ ᱠᱚ ᱤᱭᱟᱹ ᱢᱟ ᱩᱱᱟᱹᱜ ᱵᱟᱝ ᱵᱩᱡᱷᱟᱹᱜ ᱠᱟᱱ ᱛᱟᱦᱮᱸ ᱠᱟᱱᱟ᱾ ᱦᱮᱸ, ᱦᱮᱸ᱾ ᱱᱤᱛᱚᱜ ᱱᱚᱜᱼᱚᱭ ᱡᱮ ᱩᱱᱠᱩᱣᱟᱜ ᱧᱩᱛᱩᱢ ᱧᱩᱢ ᱦᱟᱞᱟᱝᱚᱜ ᱠᱟᱱ, ᱦᱮᱸ, ᱫᱤᱥᱚᱢ ᱦᱚᱲ ᱴᱷᱮᱡ ᱯᱟᱥᱱᱟᱜ ᱠᱟᱱ, ᱫᱤᱥᱚᱢ ᱦᱚᱲ ᱴᱷᱮᱡ᱾ ᱮᱵᱚᱝ ᱟᱢ ᱩᱱᱠᱩ ᱥᱟᱶᱛᱮᱢ ᱠᱟᱹᱢᱤ ᱟᱠᱟᱫᱟ᱾ ᱦᱮᱸ, ᱚᱱᱮ ᱚᱲᱟᱜ ᱫᱟᱵ᱾ ᱛᱚ ᱟᱢ ᱱᱤᱛᱚᱜ ᱪᱮᱫ ᱞᱮᱠᱟᱢ ᱵᱩᱡᱷᱟᱹᱣ ᱮᱫᱟ? ᱜᱚᱨᱚᱵ ᱮᱢ ᱟᱴᱠᱟᱨ ᱮᱫᱟ ᱥᱮ ᱵᱟᱝ? ᱦᱮᱸ? ᱜᱚᱨᱚᱵ ᱮᱢ ᱟᱴᱠᱟᱨ ᱮᱫᱟ ᱥᱮ ᱵᱟᱝ? ᱡᱮ ᱦᱮᱸ, ᱤᱧ ᱩᱱᱠᱩ ᱥᱚᱸᱜᱮᱧ ᱠᱟᱹᱢᱤ ᱞᱮᱜᱟᱣ ᱠᱟᱜᱼᱟ, ᱜᱟᱞᱢᱟᱨᱟᱣ ᱠᱟᱹᱫᱟᱹᱧ, ᱜᱟᱛᱮ ᱠᱟᱹᱱᱟᱹᱧ, ᱱᱚᱣᱟ ᱠᱩᱥᱤᱢ ᱵᱩᱡᱷᱟᱹᱣ ᱮᱫᱟ ᱥᱮ ᱵᱟᱝ? ᱟᱫᱚ ᱦᱟᱱᱛᱮ ᱤᱭᱟᱹ ᱜᱚᱲᱚ ᱛᱚ ᱵᱟᱹᱧ ᱪᱟᱞᱟᱣ ᱟᱠᱟᱱᱟ ᱤᱧ ᱫᱚ᱾ ᱵᱟᱝ, ᱚᱱᱟ ᱫᱚ ᱵᱟᱝ᱾ ᱱᱚᱣᱟ ᱫᱚ ᱜᱮᱨᱟᱢ ᱨᱮ᱾ ᱚᱱᱟ ᱛᱟᱭᱱᱚᱢ ᱛᱤᱱᱨᱮ ᱩᱱᱠᱩ ᱥᱟᱶᱛᱮᱢ ᱠᱟᱹᱢᱤ ᱠᱟᱱ ᱛᱟᱦᱮᱸ ᱠᱟᱱᱟ, ᱦᱮᱸ᱾ ᱚᱲᱟᱜ ᱨᱮ᱾ ᱦᱟᱥᱟ ᱠᱟᱸᱛ᱾ ᱱᱚᱣᱟ ᱛᱚ ᱟᱹᱰᱤ ᱵᱷᱟᱹᱜᱽ ᱟᱱᱟᱜ ᱠᱟᱱᱟ ᱡᱮ ᱦᱮᱸ, ᱠᱟᱸᱛ ᱟᱠᱚ ᱦᱟᱥᱟ, ᱫᱮᱭᱟᱞ ᱠᱟᱸᱛ ᱦᱟᱥᱟ ᱵᱮᱱᱟᱣ᱾ ᱪᱮᱫ ᱛᱟᱢ ᱧᱩᱛᱩᱢ ᱟᱢᱟᱜ ᱫᱚ? ᱤᱧᱟᱹᱜ ᱫᱚ ᱵᱟᱫᱚᱞ ᱠᱤᱥᱠᱩ᱾ ᱵᱟᱫᱚᱞ ᱠᱤᱥᱠᱩ᱾ ᱴᱷᱤᱠ ᱜᱮᱭᱟ᱾